ᱯᱩᱸᱜᱤ ᱯᱟᱹᱣᱨᱟᱹ ᱧᱩ ᱫᱚ ᱡᱤᱣᱤ ᱦᱟᱹᱱᱟ, ᱱᱚᱣᱟ ᱫᱚ ᱠᱮᱱᱥᱟᱨ ᱨᱮᱭᱟᱜ ᱠᱟᱨᱚᱱ ᱠᱟᱱᱟ᱾ ᱛᱤᱦᱤᱧ ᱫᱚ ᱫᱚᱢᱮᱧ ᱧᱩ ᱵᱟᱹᱲᱛᱤ ᱟᱠᱟᱫᱟ᱾ ᱧᱩ ᱧᱩ ᱛᱮ ᱫᱚᱢᱮᱧ ᱵᱟᱹᱲᱛᱤ ᱟᱠᱟᱫᱟ᱾ ᱟᱨᱮ, ᱩᱱᱤ ᱫᱚ ᱚᱠᱚᱭ ᱠᱟᱱᱟᱭ? ᱴᱚᱭᱟ ᱞᱮᱠᱟᱧ ᱧᱮᱞᱮ ᱠᱟᱱᱟ᱾ ᱦᱟᱯᱮ ᱥᱮ, ᱠᱟᱹᱴᱤᱡ ᱥᱩᱨᱤᱧ ᱪᱟᱞᱟᱣ ᱞᱮᱱ ᱜᱮ, ᱴᱚᱭᱟ ᱠᱟᱱ ᱜᱮᱭᱟᱭ ᱡᱟᱹᱱᱤᱡ᱾ ᱟᱨᱮ, ᱴᱚᱭᱟ ᱫᱚ ᱛᱤᱦᱤᱧ ᱫᱚ ᱪᱮᱫ ᱞᱮᱠᱟᱭ ᱛᱟᱲᱟᱢ ᱦᱤᱡᱩᱜ ᱠᱟᱱᱟ? ᱯᱟᱹᱣᱨᱟᱹ ᱠᱚ ᱧᱩ ᱮᱢᱟᱱ ᱠᱟᱫᱟ ᱡᱟᱹᱱᱤᱡ᱾ ᱦᱮᱸ ᱴᱚᱭᱟ ᱵᱟᱹᱵᱩ, ᱚᱠᱟ ᱥᱮᱫ ᱮᱢ ᱪᱟᱞᱟᱣ ᱞᱮᱱᱟ? ᱛᱤᱦᱤᱧ ᱫᱚ ᱟᱹᱰᱤᱢ ᱵᱷᱩᱞ ᱟᱠᱟᱱ ᱫᱚ᱾ ᱦᱮᱸ ᱠᱟᱱᱛᱚ ᱫᱟ, ᱛᱤᱦᱤᱧ ᱫᱚ ᱠᱟᱹᱴᱤᱡ ᱯᱟᱹᱣᱨᱟᱹ ᱧᱩᱧ ᱪᱟᱞᱟᱣ ᱞᱮᱱᱟ, ᱟᱹᱰᱤᱧ ᱰᱳᱡᱽ ᱟᱠᱟᱫᱟ᱾ ᱥᱮ ᱪᱮᱫ ᱭᱟ? ᱟᱢ ᱢᱟᱛᱚ ᱯᱟᱹᱣᱨᱟᱹ ᱦᱟᱺᱰᱤ ᱠᱚ ᱢᱟᱛᱚ ᱵᱟᱢ ᱧᱩ ᱵᱟᱲᱟᱭ, ᱟᱨ ᱛᱤᱦᱤᱧ ᱫᱚ ᱱᱩᱱᱟᱹᱜ ᱮᱢ ᱧᱩ ᱟᱠᱟᱫᱟ? ᱧᱩ ᱫᱚ ᱵᱟᱹᱧ ᱧᱩ ᱵᱟᱲᱟᱭ ᱛᱟᱦᱮᱱᱟ, ᱛᱤᱦᱤᱧ ᱫᱚ ᱠᱟᱹᱴᱤᱡ ᱤᱧ ᱧᱩ ᱟᱠᱟᱫᱟ᱾ ᱱᱚᱣᱟ ᱫᱚ ᱚᱠᱟ ᱨᱮᱭᱟᱜ ᱠᱟᱹᱴᱤᱡ ᱫᱚ ᱴᱚᱭᱟ? ᱟᱢ ᱢᱟᱛᱚ ᱧᱩ ᱜᱮ ᱵᱟᱢ ᱧᱩ ᱵᱟᱲᱟᱭᱟ, ᱟᱨ ᱛᱤᱦᱤᱧ ᱫᱚ ᱱᱚᱝᱠᱟᱢ ᱧᱩ ᱠᱟᱫᱟ, ᱟᱢ ᱴᱟᱨᱦᱟᱣ ᱜᱮ ᱵᱟᱢ ᱴᱟᱨᱦᱟᱜ ᱠᱟᱱᱟ᱾ ᱦᱳᱭ ᱠᱟᱱᱛᱚ ᱫᱟ, ᱛᱤᱦᱤᱧ ᱫᱚ ᱫᱩᱠ ᱡᱟᱞᱟᱛᱮᱧ ᱧᱩ ᱟᱠᱟᱫᱟ᱾ ᱪᱮᱫ ᱱᱚᱝᱠᱟᱱᱟᱜ ᱮᱢ ᱫᱩᱠ ᱮᱱᱟ? ᱪᱮᱫ ᱱᱚᱝᱠᱟᱱᱟᱜ ᱮᱢ ᱫᱩᱠ ᱮᱱᱟ ᱴᱚᱭᱟ? ᱚᱱᱟ ᱫᱚ ᱞᱟᱹᱭ ᱵᱟᱝ ᱜᱟᱱᱚᱜᱼᱟ ᱠᱟᱱᱛᱚ ᱫᱟ, ᱚᱱᱟ ᱫᱚ ᱞᱟᱹᱭ ᱵᱟᱝ ᱜᱟᱱᱚᱜᱼᱟ᱾ ᱫᱤᱯᱟ, ᱟᱫᱚ ᱤᱧᱟᱹᱜ ᱠᱟᱛᱷᱟ ᱫᱚ ᱟᱸᱡᱚᱢᱟᱢ ᱛᱚ᱾ ᱤᱧ ᱫᱚ ᱟᱫᱚ ᱪᱮᱫ ᱠᱟᱛᱷᱟ ᱜᱮ ᱵᱟᱹᱧ ᱟᱸᱡᱚᱢᱟ, ᱵᱩᱡᱷᱟᱹᱣ ᱠᱮᱫᱟᱢ? ᱛᱮᱦᱮᱧ ᱠᱷᱚᱱᱟᱜ ᱟᱢ ᱥᱟᱞᱟᱜ ᱥᱟᱹᱜᱟᱹᱭ ᱫᱚ ᱟᱫᱚᱧ ᱛᱚᱯᱟᱜ ᱠᱮᱫᱟ᱾ ᱢᱤᱫ ᱫᱷᱟᱣ ᱵᱟᱢ ᱩᱭᱦᱟᱹᱨ ᱞᱤᱫᱤᱧᱟ᱾ ᱫᱩᱞᱟᱹᱲ ᱨᱮᱱᱟᱜ ᱫᱚᱵᱟᱴᱤ ᱰᱟᱦᱟᱨᱮᱢ ᱵᱟᱹᱜᱤᱭᱟᱫᱤᱧᱟ᱾ ᱟᱹᱰᱤ ᱯᱟᱹᱛᱭᱟᱹᱣ ᱛᱟᱦᱮᱸ ᱞᱮᱱᱟ ᱟᱢ ᱥᱟᱞᱟᱜ ᱥᱩᱞᱩᱠ ᱜᱷᱟᱨᱚᱸᱡᱽ ᱵᱮᱱᱟᱣ ᱨᱮᱱᱟᱜ᱾ ᱥᱟᱱᱟᱢ ᱠᱩᱠᱢᱩ ᱨᱟᱹᱯᱩᱫ ᱪᱟᱞᱟᱣ ᱮᱱᱟ᱾ ᱪᱮᱫᱟᱜ? ᱫᱷᱩᱨ, ᱟᱨᱦᱚᱸ ᱪᱮᱫ ᱠᱚᱪᱚᱧ ᱫᱤᱥᱟᱹᱭᱮᱫᱟ ᱱᱤᱛᱚᱜ᱾ ᱦᱳᱭ, ᱢᱟ ᱛᱚᱵᱮ, ᱤᱧ ᱫᱚ ᱞᱚᱜᱚᱱᱤᱧ ᱪᱟᱞᱟᱣ ᱞᱮᱱ ᱜᱮ ᱚᱲᱟᱜ ᱛᱮᱜᱮ᱾ ᱟᱢ ᱫᱚ ᱱᱚᱝᱠᱟ ᱨᱮᱫᱚ ᱚᱲᱟᱜ ᱫᱚᱢ ᱪᱟᱞᱟᱣ ᱠᱚᱜᱼᱟ? ᱪᱚᱞᱚ, ᱪᱚᱞᱚ, ᱡᱟᱦᱟᱸ ᱛᱤᱱᱟᱹᱜ ᱥᱟᱺᱜᱤᱧ ᱤᱫᱤ ᱦᱚᱴᱚ ᱠᱟᱢ ᱠᱟᱱᱟ᱾ ᱵᱟᱝ, ᱵᱟᱝ, ᱠᱟᱱᱛᱚ ᱫᱟ, ᱤᱫᱤ ᱦᱚᱴᱚ ᱫᱚ ᱵᱟᱝ ᱦᱩᱭᱩᱜᱼᱟ᱾ ᱟᱢ ᱫᱚ ᱚᱠᱟ ᱛᱮᱢ ᱪᱟᱞᱟᱜ ᱠᱟᱱ ᱛᱟᱦᱮᱱᱟ, ᱪᱟᱞᱟᱜ ᱢᱮ ᱫᱩ, ᱤᱧ ᱫᱚ ᱚᱲᱟᱜ ᱥᱮᱫ ᱜᱤᱧ ᱪᱟᱞᱟᱣ ᱞᱮᱱ ᱜᱮ᱾ ᱟᱨᱮ, ᱟᱨᱮ, ᱪᱟᱞᱟᱣᱮᱱ ᱜᱮᱭᱟᱭ᱾ ᱚᱠᱟ ᱠᱚᱨᱮ ᱪᱚ ᱦᱮᱡ ᱧᱩᱨ ᱛᱟᱦᱮᱱᱟ ᱵᱮᱪᱟᱨᱟ᱾ ᱴᱚᱭᱟ ᱢᱟᱛᱚ ᱯᱟᱹᱣᱨᱟᱹ ᱦᱟᱺᱰᱤ ᱧᱩ ᱜᱮ ᱵᱟᱭ ᱧᱩ ᱵᱟᱲᱟᱭᱟ, ᱟᱨ ᱛᱮᱦᱮᱧ ᱫᱚ ᱫᱚᱢᱮ ᱧᱩ ᱠᱟᱫᱟ᱾ ᱡᱟᱦᱟᱱᱟᱜ ᱠᱟᱨᱚᱱ ᱫᱚ ᱢᱮᱱᱟᱜ ᱜᱮᱭᱟ᱾ ᱵᱟᱦ, ᱤᱧ ᱦᱚᱸ ᱚᱲᱟᱜ ᱥᱮᱫ ᱜᱤᱧ ᱪᱟᱞᱟᱣ ᱞᱮᱱ ᱜᱮ᱾ ᱡᱟᱦᱟᱸ ᱞᱮᱠᱟ ᱠᱟᱛᱮ ᱜᱮ ᱦᱟᱸᱜ ᱚᱲᱟᱜ ᱫᱚ ᱦᱟᱸᱜ ᱮ ᱪᱟᱞᱟᱜ ᱜᱮᱭᱟ᱾ ᱠᱟᱱᱛᱚ ᱫᱟ, ᱚᱠᱟ ᱥᱮᱫ ᱮᱢ ᱪᱟᱞᱟᱣ ᱞᱮᱱᱟ? ᱚᱱᱟ ᱵᱟᱹᱭᱦᱟᱹᱲ ᱥᱮᱫ ᱤᱧ ᱪᱟᱞᱟᱣ ᱞᱮᱱᱟ ᱭᱟ, ᱫᱟᱬᱟ ᱵᱟᱲᱟᱭ᱾ ᱚ, ᱟᱪᱪᱷᱟ, ᱟᱪᱪᱷᱟ, ᱵᱟᱹᱭᱦᱟᱹᱲ ᱥᱮᱫ ᱮᱢ ᱪᱟᱞᱟᱣ ᱞᱮᱱᱟ᱾ ᱠᱟᱱᱛᱚ ᱫᱟ, ᱱᱮᱛᱟᱨ ᱫᱚ ᱪᱮᱫ ᱠᱚᱢ ᱪᱤᱠᱟᱹ ᱵᱟᱲᱟᱭᱮᱫᱟ? ᱦᱮᱸ ᱭᱟ, ᱛᱮᱦᱮᱧ ᱴᱚᱭᱟᱧ ᱧᱮᱞ ᱠᱮᱫᱮᱭᱟ, ᱫᱚᱢᱮ ᱯᱟᱹᱣᱨᱟᱹ ᱦᱟᱺᱰᱤ ᱧᱩ ᱠᱟᱫᱟ᱾ ᱪᱮᱫ ᱦᱚᱛᱮᱡ ᱛᱮ ᱩᱱᱟᱹᱜ ᱧᱩᱭᱫᱟ? ᱚᱠᱚᱭᱮᱢ ᱞᱟᱹᱭ ᱠᱮᱫᱮᱭᱟ, ᱴᱚᱭᱟ? ᱴᱚᱭᱟ ᱢᱟᱛᱚ ᱦᱟᱺᱰᱤ ᱯᱟᱹᱣᱨᱟᱹ ᱵᱟᱭ ᱧᱩ ᱵᱟᱲᱟᱭ᱾ ᱦᱮᱸ ᱭᱟ, ᱚᱱᱟ ᱜᱮᱥᱮ, ᱤᱧ ᱦᱚᱸᱛᱚ ᱯᱟᱹᱣᱨᱟᱹ ᱦᱟᱺᱰᱤ ᱧᱩ ᱢᱟᱛᱚ ᱵᱟᱹᱧ ᱧᱮᱞ ᱵᱟᱲᱟᱣ ᱠᱟᱫᱮ, ᱢᱮᱱᱠᱷᱟᱱ ᱛᱮᱦᱮᱧ ᱢᱟᱛᱚ ᱫᱚᱢᱮᱭ ᱧᱩ ᱠᱟᱜ᱾ ᱚᱱᱟ ᱜᱮ ᱤᱧ ᱵᱟᱹᱧ ᱵᱩᱡᱽ ᱫᱟᱲᱮᱭᱟᱜ ᱠᱟᱱᱟ, ᱪᱮᱫ ᱦᱚᱛᱮᱡ ᱛᱮ ᱩᱱᱟᱹᱜ ᱮ ᱧᱩ ᱠᱟᱫᱟ᱾ ᱦᱚᱞᱟ ᱢᱟᱸᱫᱷᱮᱨ ᱤᱧ ᱥᱟᱞᱟᱜ ᱜᱟᱛᱮ ᱫᱚᱭ ᱜᱟᱛᱮ ᱵᱟᱲᱟᱜ ᱠᱟᱱ ᱛᱟᱦᱮᱱ ᱜᱮᱭᱟ᱾ ᱞᱟᱹᱭᱮᱫ ᱛᱟᱦᱮᱱᱟᱭ ᱵᱨᱮᱠᱟᱯ ᱦᱩᱭ ᱠᱟᱱ ᱛᱟᱭᱟ, ᱯᱟᱥᱮᱡ ᱚᱱᱟ ᱠᱷᱟᱹᱛᱤᱨ ᱜᱮᱭ ᱧᱩ ᱠᱟᱜ᱾ ᱳᱦᱳ, ᱵᱨᱮᱠᱟᱯ᱾ ᱢᱮᱱᱠᱷᱟᱱ ᱱᱚᱣᱟ ᱵᱨᱮᱠᱟᱯ ᱠᱷᱟᱹᱛᱤᱨ ᱫᱚ ᱱᱩᱱᱟᱹᱜ ᱫᱚ ᱪᱮᱫᱟᱜ ᱮ ᱧᱩᱭᱟ? ᱦᱩᱭ ᱫᱟᱲᱮᱭᱟᱜᱼᱟ ᱯᱟᱥᱮᱡ ᱚᱱᱟ ᱠᱷᱟᱹᱛᱤᱨ ᱜᱮᱭ ᱧᱩ ᱠᱟᱜ᱾ ᱵᱟᱝ, ᱵᱟᱝ, ᱚᱱᱟ ᱠᱷᱟᱹᱛᱤᱨ ᱫᱚ ᱵᱟᱭ ᱧᱩ ᱠᱟᱫᱟ, ᱵᱟᱝᱠᱷᱟᱱ ᱫᱚ ᱩᱱᱟᱹᱜ ᱫᱚ ᱵᱟᱭ ᱧᱩ ᱠᱮᱭᱟ᱾ ᱚᱱᱟ ᱠᱷᱟᱹᱛᱤᱨ ᱜᱮ ᱡᱟᱹᱱᱤᱡ ᱮ ᱧᱩ ᱠᱟᱫᱟ, ᱪᱮᱫᱟᱜ ᱥᱮ ᱦᱚᱞᱟ ᱢᱟᱸᱫᱷᱮᱨ ᱮ ᱞᱟᱹᱭ ᱵᱟᱲᱟᱭᱮᱫ ᱛᱟᱦᱮᱱᱟ᱾ ᱚ ᱟᱪᱪᱷᱟ, ᱦᱩᱭᱩᱜᱼᱟ ᱛᱟᱦᱚᱞᱮ ᱠᱷᱟᱱ᱾ ᱟᱫᱚ ᱚᱠᱟ ᱥᱮᱫ ᱨᱮᱢ ᱧᱮᱞ ᱠᱮᱫᱮᱭᱟ ᱴᱚᱭᱟ ᱫᱚ? ᱚᱱᱮ ᱛᱚ ᱟᱵᱚᱣᱟᱜ ᱵᱟᱹᱭᱦᱟᱹᱲ ᱥᱮᱫ ᱨᱤᱧ ᱧᱮᱞ ᱠᱮᱫᱮᱭᱟ, ᱴᱚᱞᱚᱢᱚᱞᱚ ᱠᱟᱛᱮ ᱦᱤᱡᱩᱜ ᱠᱟᱱ ᱛᱟᱦᱮᱱᱟ᱾ ᱦᱮᱡ ᱠᱚᱜ ᱪᱚ ᱦᱟᱸᱜ ᱵᱟᱝ ᱪᱚ, ᱯᱟᱞᱮ ᱚᱱᱟ ᱫᱟᱜ ᱠᱚᱨᱮ ᱦᱟᱸᱜ᱾ ᱦᱮᱸ ᱛᱚᱵᱮ, ᱚᱱᱟ ᱵᱟᱹᱭᱦᱟᱹᱲ ᱥᱮᱫ ᱜᱤᱧ ᱪᱟᱞᱟᱣ ᱦᱮᱡ ᱞᱮᱱ ᱜᱮ᱾ ᱚᱱᱛᱮ ᱜᱮ ᱠᱟᱹᱴᱤᱡ ᱤᱧ ᱪᱟᱞᱟᱣ ᱞᱮᱱ ᱜᱮ᱾ ᱠᱟᱱᱛᱚ ᱵᱟᱹᱵᱩ, ᱟᱞᱮᱨᱮᱱ ᱴᱚᱭᱟᱢ ᱧᱮᱞ ᱟᱠᱟᱫᱮᱭᱟ? ᱮᱱᱟᱱ ᱥᱮᱛᱟᱜ ᱨᱮᱭ ᱩᱰᱩᱠ ᱟᱠᱟᱱᱟ, ᱱᱤᱛ ᱦᱚᱸ ᱵᱟᱭ ᱦᱮᱡ ᱟᱠᱟᱱᱟ᱾ ᱚᱠᱟ ᱥᱮᱫ ᱪᱚᱭ ᱪᱟᱞᱟᱣ ᱟᱠᱟᱱ ᱜᱤᱫᱽᱨᱟᱹ ᱜᱮ ᱱᱮᱜᱼᱮ᱾ ᱟᱯᱮ ᱨᱮᱱ ᱴᱚᱭᱟ? ᱩᱱᱤ ᱢᱟᱛᱚ ᱮᱱᱟᱱᱚᱜ ᱚᱱᱟ ᱵᱟᱹᱭᱦᱟᱹᱲ ᱥᱮᱫ ᱨᱤᱧ ᱧᱮᱞ ᱞᱮᱫᱮᱭᱟ᱾ ᱵᱟᱹᱭᱦᱟᱹᱲ ᱥᱮᱫ ᱨᱮᱢ ᱧᱮᱞ ᱞᱮᱫᱮᱭᱟ? ᱪᱮᱫ ᱮ ᱪᱤᱠᱟᱹᱭᱮᱫ ᱛᱟᱦᱮᱱ ᱛᱮ ᱚᱱᱛᱮ ᱨᱮᱫᱚ? ᱱᱤᱛ ᱦᱚᱸ ᱵᱟᱭ ᱦᱮᱡ ᱞᱮᱱᱟ᱾ ᱩᱱᱤ ᱢᱟ ᱫᱚᱢᱮ ᱯᱟᱹᱣᱨᱟᱹᱭ ᱧᱩ ᱟᱠᱟᱫ᱾ ᱱᱚᱝᱠᱟᱭ ᱧᱩ ᱟᱠᱟᱫᱟ, ᱵᱩᱞᱛᱮ ᱴᱟᱨᱦᱟᱣ ᱦᱚᱸ ᱵᱟᱭ ᱴᱟᱨᱦᱟᱣ ᱫᱟᱲᱮᱭᱟᱜ ᱠᱟᱱᱟ᱾ ᱢᱮᱛᱟᱭ ᱠᱟᱱ ᱛᱟᱦᱮᱱ ᱜᱤᱭᱟᱹᱧ, ᱤᱫᱤ ᱦᱚᱴᱚ ᱠᱟᱢᱤᱧ, ᱟᱫᱚᱧ ᱵᱟᱹᱜᱤ ᱦᱚᱴᱚ ᱟᱫᱮᱭᱟ᱾ ᱪᱮᱫ ᱮᱢ ᱞᱟᱹᱭᱫᱟ? ᱯᱟᱹᱣᱨᱟᱹ, ᱯᱟᱹᱣᱨᱟᱹᱭ ᱧᱩ ᱟᱠᱟᱫᱟ? ᱦᱳᱭ ᱢᱟᱨᱟᱢᱵᱟ, ᱯᱟᱹᱣᱨᱟᱹᱭ ᱧᱩ ᱞᱮᱫᱟ, ᱰᱷᱮᱨ ᱜᱮᱭ ᱧᱩ ᱞᱮᱫᱟ, ᱟᱴᱠᱟᱣ ᱦᱚᱸ ᱵᱟᱭ ᱟᱴᱠᱟᱣ ᱫᱟᱲᱮᱭᱟᱜ ᱠᱟᱱ ᱛᱟᱦᱮᱱᱟ ᱢᱚᱡᱽ ᱛᱮ᱾ ᱟᱪᱪᱷᱟ, ᱛᱤᱨᱮᱢ ᱧᱮᱞ ᱞᱮᱫᱮᱭᱟ? ᱮᱱᱟᱱᱚᱜ ᱳᱭ ᱛᱤᱠᱤᱱ ᱵᱮᱲᱟ ᱡᱚᱠᱷᱟᱱᱤᱧ ᱧᱮᱞ ᱞᱮᱫᱮᱭᱟ᱾ ᱛᱤᱠᱤᱱ ᱵᱮᱲᱟ ᱨᱮᱢ ᱧᱮᱞ ᱞᱮᱫᱮᱭᱟ, ᱱᱤᱛ ᱦᱚᱸ ᱵᱟᱭ ᱦᱮᱡ ᱟᱠᱟᱱᱟ᱾ ᱳᱭ ᱛᱚᱵᱮ ᱚᱱᱟ ᱵᱟᱹᱭᱦᱟᱹᱲ ᱥᱮᱱ ᱠᱷᱚᱱᱟᱜ ᱜᱤᱧ ᱧᱮᱞ ᱟᱹᱜᱩ ᱞᱟᱭ ᱜᱮ᱾ ᱜᱤᱫᱽᱨᱟᱹ ᱜᱮᱱᱮ ᱮ ᱚᱠᱟ ᱥᱮᱫ ᱪᱚᱭ ᱥᱮᱱ ᱟᱠᱟᱱᱟ, ᱱᱤᱛ ᱦᱚᱸ ᱵᱟᱭ ᱦᱮᱡ ᱟᱠᱟᱱᱟ᱾ ᱚᱱᱮ ᱚᱱᱛᱮ ᱠᱷᱚᱱᱟᱜ ᱜᱤᱧ ᱧᱮᱞ ᱟᱹᱜᱩ ᱞᱟᱭ ᱜᱮ᱾ ᱢᱟᱨᱟᱝᱵᱟ, ᱢᱟᱨᱟᱝᱵᱟ, ᱦᱟᱯᱳᱭ ᱛᱤᱸᱜᱩ ᱞᱮᱱ ᱢᱮ᱾ ᱦᱟᱯᱳᱭ ᱥᱮᱧ ᱛᱤᱸᱜᱩ ᱞᱮᱱ ᱜᱮ, ᱚᱠᱚᱭᱮ ᱦᱚᱦᱚ ᱠᱮᱜᱼᱟ? ᱪᱮᱫ ᱮᱢ ᱨᱟᱨᱟᱜ ᱠᱟᱱᱟ ᱭᱟ? ᱢᱟᱨᱟᱝᱵᱟ᱾ ᱟᱨᱮ ᱞᱟᱹᱭ ᱢᱮ, ᱪᱮᱫ ᱮᱢ ᱨᱟᱜ ᱮᱜᱼᱟ? ᱢᱟᱨᱟᱝᱵᱟ, ᱪᱮᱫ ᱤᱧ ᱞᱟᱹᱭᱟ? ᱟᱨᱮ ᱞᱟᱹᱭ ᱢᱮ, ᱞᱟᱹᱭ ᱢᱮ, ᱪᱮᱫ ᱠᱟᱛᱷᱟ? ᱞᱟᱹᱭᱟᱢ ᱛᱚᱭᱟ᱾ ᱢᱟᱨᱟᱝᱵᱟ, ᱩᱱᱤ ᱵᱟᱹᱭᱦᱟᱹᱲ ᱥᱮᱫ ᱨᱮ ᱴᱚᱭᱟ᱾ ᱦᱳᱭ ᱭᱟ, ᱴᱚᱭᱟ ᱜᱮᱛᱚ ᱤᱧ ᱫᱩᱧ ᱯᱟᱸᱡᱟᱭᱮ ᱠᱟᱱᱟ᱾ ᱮᱱᱟᱱ ᱥᱮᱛᱟᱜ ᱨᱮᱭ ᱩᱰᱩᱠ ᱟᱠᱟᱱᱟ, ᱚᱠᱟ ᱥᱮᱫ ᱪᱚᱭ ᱥᱮᱱ ᱟᱠᱟᱱᱟ᱾ ᱱᱤᱛ ᱦᱚᱸ ᱵᱟᱭ ᱦᱮᱡ ᱟᱠᱟᱱᱟ, ᱚᱱᱟ ᱠᱷᱟᱹᱛᱤᱨ ᱜᱤᱧ ᱯᱟᱸᱡᱟᱭᱮ ᱠᱟᱱᱟ᱾ ᱚᱠᱟ ᱥᱮᱫ ᱨᱮᱢ ᱧᱮᱞ ᱞᱮᱫᱮᱭᱟ ᱟᱨ ᱪᱮᱫ ᱪᱤᱠᱟᱹᱭᱮᱱᱟ, ᱞᱟᱹᱭ ᱢᱮ᱾ ᱢᱟᱨᱟᱝᱵᱟ᱾ ᱟᱨᱮ, ᱪᱮᱫ ᱪᱤᱠᱟᱹᱭᱮᱱᱟ? ᱞᱟᱹᱭᱟᱢ ᱛᱚᱭᱟ, ᱴᱚᱭᱟ ᱫᱚ ᱪᱤᱠᱟᱹᱭᱮᱱᱟ? ᱵᱟᱹᱭᱦᱟᱹᱲ ᱥᱮᱫ ᱤᱧ ᱪᱟᱞᱟᱣ ᱞᱮᱱᱟ ᱟᱨ ᱴᱚᱭᱟᱧ ᱧᱮᱞᱮ ᱠᱟᱱᱟ, ᱫᱚᱢᱮ ᱦᱟᱺᱰᱤ ᱯᱟᱹᱣᱨᱟᱹᱭ ᱧᱩ ᱠᱟᱫᱟ᱾ ᱵᱩᱞ ᱠᱟᱛᱮ ᱚᱱᱟ ᱵᱟᱹᱭᱦᱟᱹᱲ ᱥᱮᱫ ᱛᱮ ᱴᱚᱞᱚᱢᱚᱞᱚ ᱦᱤᱡᱩᱜ ᱠᱟᱱ ᱛᱟᱦᱮᱱᱟ᱾ ᱦᱤᱡᱩᱜ ᱡᱚᱠᱷᱟᱱᱤᱧ ᱧᱮᱞ ᱠᱮᱫᱮᱭᱟ, ᱚᱱᱟ ᱯᱚᱵᱷᱟᱣᱟᱜ ᱰᱚᱵᱷᱟᱜ ᱨᱮᱭ ᱵᱚᱞᱚ ᱟᱠᱟᱱ ᱛᱟᱦᱮᱱᱟ᱾ ᱥᱮ ᱪᱮᱫ ᱮᱢ ᱞᱟᱹᱭ ᱫᱟᱭᱟ, ᱚᱱᱟ ᱯᱚᱵᱷᱟᱣᱟᱜ ᱰᱚᱵᱷᱟᱜ ᱨᱮᱭ ᱠᱷᱟᱸᱡᱚ ᱟᱠᱟᱱᱟ? ᱦᱮᱸ ᱢᱟᱨᱟᱝᱵᱟ, ᱚᱱᱟ ᱯᱚᱵᱷᱟᱣᱟᱜ ᱰᱚᱵᱷᱟᱜ ᱨᱮᱭ ᱵᱚᱞᱚ ᱞᱮᱱᱟ ᱟᱨ ᱯᱟᱹᱣᱨᱟᱹᱭ ᱧᱩ ᱞᱮᱫ ᱛᱮ ᱵᱟᱭ ᱨᱟᱠᱟᱵ ᱫᱟᱲᱮᱭᱟᱫᱟ᱾ ᱤᱧ ᱚᱱᱟ ᱥᱩᱨ ᱠᱟᱛᱮ ᱤᱧ ᱧᱮᱞᱮ ᱠᱟᱱᱟ, ᱴᱚᱭᱟ ᱢᱟᱭ ᱜᱚᱡ ᱟᱠᱟᱱᱟ᱾ ᱱᱚᱣᱟ ᱫᱚ ᱟᱢ ᱪᱮᱫ ᱮᱢ ᱞᱟᱹᱭᱮᱜᱼᱟ ᱭᱟ? ᱥᱟᱹᱨᱤ ᱥᱮ? ᱦᱳᱭ ᱢᱟᱨᱟᱝᱵᱟ, ᱱᱚᱣᱟ ᱫᱚ ᱥᱟᱹᱨᱤ ᱜᱮᱧ ᱢᱮᱱᱫᱟ᱾ ᱤᱧ ᱥᱩᱨ ᱠᱟᱛᱮ ᱤᱧ ᱧᱮᱞ ᱠᱮᱫᱮᱭᱟ, ᱥᱟᱦᱮᱫ ᱢᱟᱦᱮᱫ ᱵᱚᱱᱫᱚ ᱟᱠᱟᱱ ᱛᱟᱭᱟ᱾ ᱪᱟᱞᱟᱣ ᱠᱟᱛᱮ ᱤᱧ ᱧᱮᱞ ᱠᱮᱫᱮᱭᱟ, ᱥᱟᱦᱮᱫ ᱠᱚ ᱵᱚᱱᱫᱚ ᱟᱠᱟᱱ ᱛᱟᱭᱟ᱾ ᱚᱣᱟᱨ ᱠᱮᱫᱮ, ᱯᱟᱹᱣᱨᱟᱹ ᱦᱟᱺᱰᱤ ᱧᱩ ᱞᱮᱫ ᱛᱮ ᱠᱷᱟᱸᱡᱚ ᱠᱟᱛᱮ ᱨᱟᱠᱟᱵ ᱦᱚᱸ ᱵᱟᱭ ᱨᱟᱠᱟᱵ ᱫᱟᱲᱮᱭᱟᱫᱟ᱾ ᱪᱟᱸᱫᱚ ᱵᱚ ᱫᱮᱭᱟᱱ ᱢᱟ, ᱢᱟᱹᱭᱞᱟᱹ ᱨᱮ ᱢᱚᱱᱮ ᱫᱚ᱾